ᱟᱠᱟᱫ ᱯᱮᱭᱟ, ᱚᱱᱠᱟ ᱦᱤᱞᱟᱹᱣ ᱦᱤᱞᱟᱹᱣ ᱛᱮ ᱩᱰᱩᱠᱚᱜ ᱛᱟᱵᱚᱱ ᱯᱮ᱾ ᱫᱮᱞᱟ, ᱦᱤᱞᱟᱹᱣ ᱟᱛᱮ, ᱥᱚᱢᱚᱭ ᱟᱛᱮ, ᱟᱯᱮ ᱥᱚᱢᱚᱭ ᱛᱟᱵᱚᱱ ᱯᱮ, ᱛᱤ ᱛᱷᱟᱹᱭ ᱯᱮ, ताली बजाइए आप लोग। जय। और इनका जोरदार उत्साह बढ़ाइए। ᱛᱷᱟᱭᱚ ᱛᱟᱵᱚᱱ ᱯᱮ ᱵᱚᱭᱦᱟ ᱠᱚ, ᱛᱷᱟᱭᱚ ᱛᱟᱵᱚᱱ ᱯᱮ ᱢᱤᱥᱨᱟ ᱠᱚ, ᱟᱨ ᱱᱩᱠᱩ ᱟᱯᱮᱭᱟᱜ ᱛᱷᱟᱭᱚ ᱛᱮ ᱥᱟᱨᱦᱟᱣ ᱠᱚ ᱛᱟᱵᱚᱱ ᱯᱮ᱾ ᱪᱮᱫᱟᱜ ᱥᱮ ᱟᱠᱚᱣᱟᱜ ᱴᱮᱞᱮᱱᱴ ᱟᱵᱚ ᱠᱚ ᱩᱫᱩᱜ ᱟᱠᱟᱫ ᱵᱚᱱᱟ, ᱟᱨ ᱱᱚᱣᱟ ᱚᱠᱟ ᱯᱚᱨᱚᱵᱽ ᱨᱮ ᱱᱚᱣᱟ ᱪᱮᱫ ᱨᱮ ᱤᱭᱩᱡᱚᱜᱼᱟ, ᱪᱮᱫ ᱨᱮ ᱩᱯᱭᱳᱜᱚᱜᱼᱟ, ᱚᱱᱟ ᱟᱹᱰᱤ ᱢᱚᱡᱽ ᱛᱮ ᱰᱤᱴᱮᱞ ᱛᱮᱠᱚ ᱞᱟᱹᱭ ᱟᱠᱟᱫ ᱵᱚᱱᱟ᱾ ᱟᱭᱢᱟ ᱨᱚᱠᱚᱢ ᱯᱚᱨᱚᱵᱽ ᱠᱚ ᱟᱹᱜᱩ ᱟᱠᱟᱫᱟ, ᱚᱠᱚᱭ ᱫᱚ ᱞᱚᱴᱟ ᱫᱟᱜ ᱠᱚ ᱟᱹᱜᱩ ᱟᱠᱟᱫᱟ, ᱚᱠᱚᱭ ᱫᱚ ᱯᱷᱟᱸᱠᱟ ᱵᱟᱹᱴᱤ ᱠᱚ ᱟᱹᱜᱩ ᱟᱠᱟᱫᱟ, ᱥᱟᱦᱟᱱ ᱠᱚ ᱟᱹᱜᱩ ᱟᱠᱟᱫᱟ, ᱵᱩᱥᱩᱵ ᱠᱚ ᱟᱹᱜᱩ ᱟᱠᱟᱫᱟ, ᱡᱚᱱᱚᱜ ᱠᱚ ᱟᱹᱜᱩ ᱟᱠᱟᱫᱟ, ᱵᱟᱦᱟ ᱠᱚ ᱟᱹᱜᱩ ᱟᱠᱟᱫᱟ, ᱟᱨ ᱮᱢᱟᱱ ᱛᱮᱭᱟᱜ ᱟᱭᱢᱟ ᱞᱮᱠᱟᱱᱟᱜ ᱡᱤᱱᱤᱥ ᱠᱚ ᱟᱹᱜᱩ ᱟᱠᱟᱫᱟ᱾ ᱯᱟᱛᱲᱟ ᱯᱤᱴᱷᱟᱹ ᱠᱚ ᱟᱹᱜᱩ ᱟᱠᱟᱫᱟ᱾ ᱟᱫᱚ ᱱᱩᱠᱩ ᱵᱚᱱ ᱥᱟᱨᱦᱟᱣ ᱠᱚᱣᱟ ᱛᱤ ᱛᱷᱟᱭᱚ ᱛᱮ, ᱟᱨ ᱟᱵᱚ ᱦᱚᱸ ᱨᱟᱹᱥᱠᱟᱹ ᱛᱟᱵᱚᱱ ᱯᱮ ᱵᱚᱭᱦᱟ ᱠᱚ᱾ आप लोग ताली बजा के इनका उत्साहवर्धन करें, इसको ऊर्जावान करें। ये अपने प्रॉप लाए हैं और प्रॉप के द्वारा हमें संदेश दिए हैं इनका, और हमें बताए हैं कि प्रॉप का उपयोग किस समय होता है। ये बहुत सारे प्रॉप आए हैं, आप लोग देख सकते हैं और आप लोग देख चुके हैं। ᱟᱫᱚ ᱚᱱᱟᱛᱮᱧ ᱢᱮᱱᱟ, ᱟᱵᱚ ᱨᱟᱹᱥᱠᱟᱹ ᱛᱮ ᱟᱨ ᱡᱮ ᱛᱷᱟᱭᱚ ᱛᱮ ᱱᱩᱠᱩ ᱥᱟᱨᱦᱟᱣ ᱠᱚᱯᱮ᱾ ᱱᱩᱠᱩ ᱟᱵᱚ ᱥᱟᱱᱛᱟᱲ ᱥᱚᱢᱟᱡᱽ ᱨᱮᱭᱟᱜ ᱚᱠᱟ ᱦᱚᱨᱚᱜ ᱵᱟᱸᱫᱮ ᱠᱟᱱ, ᱟᱹᱨᱤᱪᱟᱹᱞᱤ ᱠᱟᱱ, ᱚᱱᱟ ᱠᱚ ᱩᱫᱩᱜ ᱟᱠᱟᱫ ᱵᱚᱱᱟ᱾ ᱧᱮᱞ ᱫᱟᱲᱮ ᱠᱚᱣᱟ ᱵᱚᱱ, ᱟᱹᱰᱤ ᱢᱚᱡᱽ ᱯᱟᱹᱧᱪᱤ ᱛᱮ ᱡᱩᱫᱟᱹ ᱡᱩᱫᱟᱹ ᱠᱚ ᱵᱟᱸᱫᱮ ᱠᱟᱱᱟ᱾ ᱟᱭᱢᱟ ᱨᱚᱠᱚᱢ ᱯᱟᱹᱧᱪᱤ, ᱟᱭᱢᱟ ᱨᱚᱠᱚᱢ ᱠᱚ ᱵᱟᱸᱫᱮ ᱠᱟᱱᱟ᱾ ᱟᱨ ᱱᱚᱣᱟ ᱠᱟᱱ ᱜᱮᱭᱟ ᱟᱵᱚᱣᱟᱜ ᱥᱩᱱᱫᱚᱨᱛᱟ ᱫᱚ, ᱱᱚᱣᱟ ᱠᱟᱱ ᱜᱮᱭᱟ ᱟᱵᱚᱣᱟᱜ ᱢᱚᱡᱽ ᱛᱮᱫ ᱫᱚ᱾ ᱦᱚᱨᱚᱜ ᱵᱟᱸᱫᱮ ᱵᱚᱱ ᱧᱮᱞ ᱫᱟᱲᱮᱭᱟᱜᱼᱟ᱾ ᱚᱠᱚᱭ ᱫᱚᱭ ᱡᱷᱤᱡ ᱟᱠᱟᱱ, ᱚᱠᱚᱭ ᱫᱚᱭ ᱥᱩᱞᱟᱹᱠ ᱟᱠᱟᱱ, ᱯᱟᱜᱽᱨᱟ ᱠᱚ ᱦᱚᱨᱚᱜ ᱟᱠᱟᱫ, ᱢᱩᱱᱰᱟᱹᱨᱤ ᱠᱚ ᱦᱚᱨᱚᱜ ᱟᱠᱟᱫ, ᱪᱩᱲᱤ ᱠᱚ ᱦᱚᱨᱚᱜ ᱟᱠᱟᱫ, ᱢᱩᱫᱟᱹᱢ ᱠᱚ ᱦᱚᱨᱚᱜ ᱟᱠᱟᱫ, ᱟᱭᱱᱚᱢ ᱟᱠᱟᱱ ᱠᱚ, ᱠᱟᱡᱚᱞ ᱟᱠᱟᱱ ᱠᱚ, ᱟᱨ ᱞᱮᱜᱮᱡ ᱞᱮᱜᱮᱡ ᱦᱤᱞᱟᱹᱣ ᱟᱛᱮ ᱱᱤᱛᱚᱜ ᱱᱚᱣᱟ ᱥᱴᱮᱡ ᱠᱷᱚᱱ ᱠᱚ ᱩᱰᱩᱠᱚᱜ ᱠᱟᱱ᱾ ᱵᱚᱭᱦᱟ ᱠᱚ, ᱢᱟ ᱛᱷᱟᱭᱚ ᱟᱛᱮ ᱱᱩᱠᱩ ᱥᱟᱨᱦᱟᱣ ᱠᱚᱯᱮ ᱟᱨ ᱨᱟᱹᱥᱠᱟᱹ ᱛᱟᱵᱚᱱ ᱯᱮ᱾ ᱟᱨ ᱟᱹᱰᱤ ᱢᱚᱡᱽ ᱱᱩᱠᱩ ᱟᱠᱚᱣᱟᱜ ᱜᱮᱴ ᱣᱟᱠ ᱠᱚ ᱩᱫᱩᱜ ᱛᱟᱵᱚᱱᱟ, ᱨᱮᱢᱯ ᱨᱮᱠᱚ ᱣᱟᱠ ᱠᱟᱫᱟ᱾ ᱟᱨ ᱱᱩᱠᱤᱱ ᱠᱤᱱ ᱥᱟᱨᱮᱡ ᱟᱠᱟᱱ ᱵᱩᱥᱩᱵ ᱮ ᱫᱤᱯᱤᱞ ᱟᱠᱟᱫ ᱟᱨ ᱯᱟᱛᱲᱟ ᱯᱤᱴᱷᱟᱹ ᱟᱨ ᱥᱮ ᱯᱟᱛᱲᱟ ᱯᱷᱩᱲᱩᱜ ᱮ ᱥᱟᱵ ᱟᱠᱟᱫ᱾ ᱢᱟ ᱱᱩᱠᱤᱱ ᱠᱤᱱ ᱫᱚᱦᱚ ᱠᱮᱫᱟ᱾ ᱟᱹᱰᱤ ᱟᱹᱰᱤ ᱥᱟᱨᱦᱟᱣ ᱟᱨ ᱨᱟᱸᱜᱟᱣ ᱢᱟᱪᱷᱟ ᱛᱤ ᱛᱷᱟᱭᱚ ᱟᱛᱮ ᱥᱟᱨᱦᱟᱣ ᱠᱚᱯᱮ᱾ ᱟᱹᱰᱤ ᱢᱚᱡᱽ ᱟᱠᱚᱣᱟᱜ ᱯᱚᱨᱚᱵᱽ ᱵᱟᱵᱚᱫ ᱠᱚ ᱞᱟᱹᱭ ᱟᱫ ᱵᱚᱱᱟ ᱟᱨ ᱟᱵᱚ ᱵᱚᱱ ᱵᱩᱡᱷᱟᱹᱣ ᱠᱮᱫᱟ᱾ ᱟᱨ ᱢᱤᱫ ᱫᱷᱟᱣ ᱟᱨ ᱢᱤᱫ ᱫᱷᱟᱣ ᱨᱟᱸᱜᱟᱣ ᱢᱟᱪᱷᱟ ᱵᱚᱱ ᱛᱷᱟᱭᱚ ᱠᱚᱣᱟ᱾ ᱥᱟᱹᱨᱤ ᱜᱮ᱾